ᱛᱚ ᱟᱵᱚ ᱛᱮᱦᱮᱧ ᱟᱹᱫᱤᱵᱟᱹᱥᱤ ᱵᱚᱱ ᱵᱟᱲᱟᱭ ᱜᱮᱭᱟ ᱡᱮ ᱟᱹᱫᱤᱵᱟᱹᱥᱤ ᱠᱟᱱᱟ ᱵᱚᱱ, ᱛᱚ ᱟᱹᱫᱤᱵᱟᱹᱥᱤ ᱨᱮᱭᱟᱜ ᱢᱟᱱᱮ ᱫᱚ ᱪᱮᱫ ᱠᱟᱱᱟ? ᱠᱷᱟᱹᱞᱤ ᱵᱚᱱ ᱵᱟᱲᱟᱭᱟ ᱥᱮᱫᱟᱭ ᱠᱷᱚᱱᱟᱜ ᱵᱚᱱ ᱵᱚᱥᱚᱵᱟᱥᱚᱜ ᱠᱟᱱᱟ, ᱚᱱᱟᱛᱮ ᱟᱹᱫᱤᱵᱟᱹᱥᱤ ᱠᱚ ᱢᱮᱛᱟ ᱵᱚᱱ ᱠᱟᱱᱟ᱾ ᱛᱚ ᱟᱹᱫᱤᱵᱟᱹᱥᱤᱭᱟᱜ ᱥᱚᱵᱫᱚ ᱵᱩᱡᱷᱟᱹᱣ ᱦᱩᱭᱩᱜ ᱛᱟᱵᱚᱱᱟ᱾ ᱟᱹᱫᱤᱵᱟᱹᱥᱤ, ᱟᱹᱫᱤᱢ ᱠᱷᱚᱱᱟᱜ ᱵᱚᱥᱚᱵᱟᱥᱠᱟᱨᱤ, ᱚᱱᱟ ᱛᱮᱜᱮ ᱟᱹᱫᱤᱵᱟᱹᱥᱤ᱾ ᱛᱚ ᱛᱟᱦᱚᱞᱮ ᱱᱚᱜᱼᱚᱭ ᱱᱤᱭᱟᱹ ᱠᱚ ᱢᱮᱛᱟᱜ ᱠᱟᱱ ᱫᱚᱠᱠᱷᱤᱱ ᱫᱤᱱᱟᱡᱽᱯᱩᱨ, ᱟᱨ ᱤᱧᱤᱧ ᱦᱮᱡ ᱠᱟᱱ ᱩᱛᱛᱚᱨ ᱫᱤᱱᱟᱡᱽᱯᱩᱨ ᱠᱷᱚᱡ᱾ ᱛᱟᱦᱚᱞᱮ ᱫᱚᱠᱠᱷᱤᱱ ᱫᱤᱱᱟᱡᱽᱯᱩᱨ ᱢᱮᱱᱟᱜ ᱠᱷᱟᱡ ᱩᱛᱛᱚᱨ ᱫᱤᱱᱟᱡᱽᱯᱩᱨ ᱢᱮᱱᱟᱜᱼᱟ, ᱥᱟᱸᱡᱽᱞᱤ ᱢᱮᱱᱟᱭ ᱠᱷᱟᱡ ᱢᱟᱸᱡᱽᱞᱤ ᱢᱮᱱᱟᱭᱟ᱾ छोटा अगर है तब तो बड़ा है, ᱠᱟᱹᱴᱤᱡ ᱢᱮᱱᱟᱭᱟ ᱛᱚ ᱞᱟᱹᱴᱩ ᱢᱮᱱᱟᱭᱟ, ᱛᱚᱵᱮ ᱛᱚ ᱠᱟᱹᱴᱤᱡ ᱮ ᱢᱮᱱᱟᱭᱟ᱾ ᱛᱚ ᱛᱟᱦᱚᱞᱮ ᱟᱹᱫᱤᱵᱟᱹᱥᱤ ᱚᱠᱚᱭ ᱠᱟᱱᱟ ᱠᱚ? ᱵᱤᱫᱮᱥᱤ᱾ ᱠᱟᱨᱚᱱ ᱚᱠᱚᱭ ᱞᱟᱦᱟ ᱠᱷᱚᱱᱟᱜ ᱵᱚᱱ ᱵᱚᱥᱚᱵᱟᱥᱚᱜ ᱠᱟᱱ ᱟᱹᱫᱤᱵᱟᱹᱥᱤ, ᱛᱤᱦᱤᱧ ᱱᱤᱭᱟᱹ ᱫᱤᱥᱚᱢ ᱨᱮᱱ ᱨᱟᱡᱟ ᱦᱩᱭ ᱨᱮᱭᱟᱜ ᱠᱟᱛᱷᱟ, ᱢᱮᱱᱠᱷᱟᱱ ᱛᱤᱦᱤᱧ ᱨᱟᱡᱟ ᱦᱚᱸ ᱵᱟᱝ, ᱯᱨᱚᱡᱟ ᱦᱚᱸ ᱵᱟᱝ, ᱵᱷᱤᱠᱟᱨᱤ ᱠᱷᱚᱱᱟᱜ ᱵᱚᱱ ᱞᱟᱛᱟᱨ ᱜᱮᱭᱟ᱾ ᱛᱟᱦᱚᱞᱮ ᱱᱤᱭᱟᱹ ᱥᱚᱢᱚᱥᱥᱟ ᱫᱚ ᱚᱠᱟ ᱠᱷᱚᱱᱟᱜ ᱦᱮᱡ ᱮᱱ ᱛᱟᱵᱚᱱᱟ? ᱱᱤᱭᱟᱹ ᱥᱚᱢᱚᱥᱥᱟ ᱚᱠᱟ ᱠᱷᱚᱱᱟᱜ ᱥᱤᱨᱡᱚᱱ ᱮᱱ ᱛᱟᱵᱚᱱᱟ? ᱠᱟᱨᱚᱱ ᱟᱹᱫᱤᱵᱟᱹᱥᱤ ᱱᱤᱭᱟᱹ ᱠᱟᱨᱚᱱ ᱛᱮ ᱥᱮᱫᱟᱭ ᱠᱷᱚᱱᱟᱜ ᱵᱚᱥᱚᱵᱟᱥᱚᱜ ᱠᱟᱱᱟ ᱵᱚᱱ, ᱢᱮᱱᱠᱷᱟᱱ ᱦᱚᱲᱚᱯᱯᱟ ᱢᱚᱦᱮᱱᱡᱳᱫᱟᱲᱳ ᱥᱚᱵᱷᱭᱚ ᱥᱚᱢᱟᱡᱽ ᱛᱟᱦᱮᱸ ᱠᱟᱱ ᱛᱟᱵᱚᱱᱟ, ᱜᱟᱡᱟᱲ ᱨᱮᱫᱚ ᱵᱟᱵᱚ ᱛᱟᱦᱮᱸ ᱠᱟᱱᱟ᱾ ᱜᱟᱡᱟᱲ ᱨᱮ ᱵᱟᱵᱚᱱ ᱛᱟᱦᱮᱸ ᱠᱟᱱᱟ, ᱥᱚᱦᱚᱨ ᱥᱤᱴᱤ ᱨᱮᱵᱚᱱ ᱵᱚᱥᱚᱵᱟᱥᱚᱜ ᱠᱟᱱ ᱛᱟᱦᱮᱱᱟ, ᱚᱸᱰᱮ ᱠᱷᱚᱱᱟᱜ ᱠᱚ ᱞᱟᱜᱟᱣ ᱟᱠᱟᱫ ᱵᱚᱱᱟ᱾ ᱛᱚ ᱚᱱᱟ ᱜᱟᱡᱟᱲ ᱨᱮᱵᱚᱱ ᱪᱟᱞᱟᱣ ᱟᱠᱟᱱ ᱛᱮᱜᱮ ᱛᱮᱦᱮᱧ ᱠᱚ ᱢᱮᱛᱟ ᱵᱚᱱ ᱠᱟᱱᱟ ᱟᱹᱫᱤᱵᱟᱹᱥᱤ᱾ ᱛᱚ ᱵᱚᱨᱛᱚᱢᱟᱱ ᱦᱚᱞᱟ ᱢᱟᱦᱫᱮᱨ ᱯᱮᱯᱟᱨ ᱨᱮᱧ ᱯᱟᱲᱦᱟᱣ ᱠᱮᱫᱟ, ᱛᱚ ᱯᱮᱯᱟᱨ ᱨᱮ ᱚᱞ ᱢᱮᱱᱟᱜᱼᱟ ᱡᱮ 10 ᱞᱚᱠᱠᱷᱚ ᱵᱚᱱᱚᱵᱟᱥᱤ ᱱᱤᱭᱟᱹ ᱫᱤᱥᱚᱢ ᱠᱷᱚᱱᱟᱜ ᱠᱚ ᱞᱟᱜᱟ ᱠᱚᱣᱟ᱾ ᱛᱚ ᱯᱮᱯᱟᱨ ᱨᱮ ᱪᱮᱫᱟᱜ ᱠᱚ ᱚᱞ ᱠᱮᱫᱟ ᱵᱚᱱᱚᱵᱟᱥᱤ? ᱠᱟᱨᱚᱱ ᱟᱹᱫᱤᱵᱟᱹᱥᱤ ᱧᱩᱛᱩᱢ ᱛᱮᱠᱚ ᱚᱞ ᱞᱮᱠᱷᱟᱡ ᱛᱟᱦᱞᱮ ᱱᱤᱭᱟᱹ ᱛᱤᱦᱤᱧ ᱵᱷᱟᱨᱚᱛ ᱵᱚᱨᱥᱚ ᱫᱩᱞ ᱫᱩᱞᱟᱹ ᱩᱛᱟᱹᱨ ᱠᱚᱜᱼᱟ᱾ ᱠᱟᱨᱚᱱ ᱜᱚᱴᱟ ᱟᱹᱫᱤᱵᱟᱹᱥᱤ ᱠᱚ ᱮᱵᱷᱮᱱ ᱪᱟᱵᱟ, ᱮᱵᱷᱮᱱ ᱠᱚᱜᱼᱟ ᱠᱚ, ᱠᱚ ᱢᱮᱱ ᱠᱮᱭᱟ ᱡᱮ ᱟᱹᱫᱤᱵᱟᱹᱥᱤ ᱠᱚ ᱞᱟᱜᱟ ᱵᱚᱱ ᱠᱟᱱᱟ, ᱛᱟᱦᱞᱮ ᱵᱚᱱ ᱞᱟᱹᱲᱦᱟᱹᱭᱚᱜᱼᱟ ᱱᱤᱛᱚᱜ᱾ ᱛᱚ ᱚᱱᱟᱛᱮ ᱥᱚᱵᱫᱚ ᱠᱚ ᱵᱮᱵᱚᱦᱟᱨ ᱠᱮᱫᱟ ᱪᱮᱫ? ᱵᱚᱱᱚᱵᱟᱥᱤ᱾ ᱛᱚ ᱵᱚᱱᱚᱵᱟᱥᱤ ᱢᱮᱱ ᱞᱮᱠᱷᱟᱱ ᱟᱹᱫᱤᱵᱟᱹᱥᱤ ᱵᱟᱠᱚ ᱵᱩᱡᱷᱟᱹᱣᱟ, ᱛᱚ ᱥᱚᱵᱫᱚ ᱛᱮᱠᱚ ᱡᱚᱵᱫᱚ ᱠᱮᱫ ᱵᱚᱱᱟ᱾ ᱛᱚ ᱚᱱᱟᱛᱮ ᱵᱚᱱᱚᱵᱟᱥᱤ ᱠᱚᱞᱭᱟᱱ ᱟᱥᱨᱚᱢ ᱠᱚ ᱠᱷᱩᱞᱟᱹᱣ ᱠᱟᱜᱼᱟ ᱡᱟᱭᱜᱟ ᱡᱟᱭᱜᱟ ᱨᱮ, ᱟᱹᱫᱤᱵᱟᱹᱥᱤ ᱚᱸᱰᱮ ᱠᱚ ᱤᱫᱤᱭᱮᱫ ᱠᱚᱣᱟ ᱟᱨ ᱵᱚᱱᱚᱵᱟᱥᱤ ᱥᱟᱨᱴᱤᱯᱷᱤᱠᱮᱴ ᱠᱚ ᱮᱢᱟ ᱠᱚ ᱠᱟᱱᱟ᱾ ᱟᱨ ᱯᱚᱨᱮ ᱛᱮᱠᱚ ᱦᱮᱣᱟ ᱦᱚᱪᱚ ᱠᱚᱣᱟ ᱡᱮ ᱵᱚᱱᱚᱵᱟᱥᱤ, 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 ᱩᱱᱤ ᱢᱮᱱᱟᱭ ᱵᱚᱱᱚᱵᱟᱥᱤ᱾ ᱡᱮᱢᱚᱱ ᱤᱧ ᱢᱤᱫᱴᱟᱝ ᱜᱟᱛᱮ ᱠᱚᱲᱟ ᱢᱮᱱᱟᱭᱟ, ᱪᱟᱹᱸᱫᱤᱭᱟᱹ ᱜᱮᱛᱟᱭᱟ, ᱩᱵ ᱵᱟᱹᱱᱩᱜ ᱛᱟᱭᱟ, ᱟᱫᱚ ᱟᱡ ᱵᱟᱹᱦᱩ ᱦᱚᱸ ᱢᱮᱛᱟᱭᱟ, "ᱟᱞᱮ ᱨᱮᱱ ᱪᱟᱹᱸᱫᱤᱭᱟᱹ ᱯᱮ ᱧᱮᱞ ᱠᱟᱫᱮ ᱜᱮᱭᱟ?" ᱛᱚ ᱚᱱᱟ ᱪᱟᱹᱸᱫᱤᱭᱟᱹ ᱢᱮᱱ ᱢᱮᱱᱛᱮ ᱪᱟᱹᱸᱫᱤᱭᱟᱹ, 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 ᱱᱤᱛᱚᱜ ᱟᱡ ᱨᱮᱱ ᱜᱤᱫᱽᱨᱟᱹ ᱠᱚ ᱢᱮᱛᱟᱭᱟ, "ᱵᱟᱵᱟ, ᱦᱮᱸᱫᱟ ᱜᱚ, ᱪᱟᱹᱸᱫᱤᱭᱟᱹ ᱵᱟᱵᱟ ᱫᱚ ᱚᱠᱟᱭᱮᱱᱟᱭ?" ᱛᱚ ᱚᱱᱟ ᱥᱚᱵᱫᱚ ᱠᱟᱱᱟ᱾ ᱛᱚ ᱟᱹᱫᱤᱵᱟᱹᱥᱤ ᱠᱷᱚᱱᱟᱜ ᱡᱚᱠᱷᱚᱱ ᱵᱚᱱᱚᱵᱟᱥᱤ, ᱵᱚᱱᱚᱵᱟᱥᱤ, ᱵᱚᱱᱚᱵᱟᱥᱤ ᱠᱚ ᱢᱮᱛᱟ ᱵᱚᱱᱟ, ᱛᱚ ᱟᱵᱚᱨᱮᱱ ᱦᱚᱸ ᱦᱤᱡᱩᱜ ᱠᱟᱱ ᱠᱚ ᱛᱟᱭᱱᱚᱢ ᱫᱟᱨᱟᱢ ᱠᱚ ᱜᱤᱫᱽᱨᱟᱹ ᱠᱚ ᱦᱮᱣᱟᱜᱼᱟ, ᱠᱚ ᱢᱮᱱᱟ, "ᱛᱚ ᱵᱟᱹᱵᱩ, ᱛᱳᱨ ᱯᱚᱨᱤᱪᱚᱭ ᱠᱤ?" ᱠᱚ ᱢᱮᱱᱟ, "ᱟᱹᱫᱤᱵᱟᱹᱥᱤ ᱫᱚ ᱵᱟᱝ, ᱵᱚᱱᱚᱵᱟᱥᱤ᱾" ᱛᱚ ᱛᱤᱦᱤᱧ ᱱᱚᱜᱼᱚᱭ ᱵᱷᱟᱨᱚᱛ ᱨᱮ ᱟᱹᱫᱤᱵᱟᱹᱥᱤ ᱪᱮᱛᱟᱱ ᱡᱮ ᱥᱚᱢᱚᱥᱥᱟ ᱪᱟᱞᱟᱜ ᱠᱟᱱᱟ, ᱟᱹᱰᱤ ᱢᱟᱨᱟᱝ ᱥᱚᱲᱡᱚᱱᱛᱨᱚ, ᱟᱵᱚᱨᱮᱱ ᱦᱚᱲ ᱵᱩᱡᱷᱟᱹᱣ ᱵᱟᱠᱚ ᱧᱟᱢ ᱮᱫᱟ᱾ ᱟᱱᱯᱟᱲ ᱦᱚᱲ ᱢᱟ ᱫᱩᱨᱮᱨ ᱠᱟᱱ, ᱥᱤᱠᱷᱱᱟᱹᱛ ᱦᱚᱲ ᱦᱚᱸ ᱵᱩᱡᱷᱟᱹᱣ ᱵᱟᱠᱚ ᱧᱟᱢ ᱮᱫᱟ ᱡᱮ ᱫᱤᱥᱚᱢ ᱨᱮ ᱟᱵᱚ ᱪᱮᱛᱟᱱ ᱪᱮᱫ ᱪᱮᱫ ᱛᱮ ᱥᱚᱲᱡᱚᱱᱛᱨᱚ ᱪᱟᱞᱟᱜ ᱠᱟᱱᱟ᱾ ᱠᱟᱨᱚᱱ ᱟᱵᱚ ᱟᱹᱫᱤᱵᱟᱹᱥᱤᱭᱟᱜ ᱥᱚᱝᱵᱤᱫᱷᱟᱱ ᱨᱮ ᱢᱮᱱᱟᱜᱼᱟ, ᱥᱤᱰᱩᱞ 5 ᱟᱨ 6 ᱨᱮ, ᱟᱨᱴᱤᱠᱮᱞ 244 ᱨᱮ, ᱡᱚᱞ, ᱡᱚᱝᱜᱚᱞ, ᱡᱚᱢᱤ ᱯᱷᱟᱱᱰᱟᱢᱮᱱᱴᱟᱞ ᱨᱟᱭᱤᱴᱥ ᱠᱟᱱ ᱛᱟᱵᱚᱱᱟ ᱟᱹᱫᱤᱵᱟᱹᱥᱤᱭᱟᱜ᱾ ᱛᱚ ᱛᱤᱦᱤᱧ ᱠᱚ ᱨᱮᱡᱮᱫ ᱵᱚᱱᱟ᱾ ᱛᱚ ᱱᱤᱭᱟᱹ ᱡᱮ ᱛᱤᱦᱤᱧ ᱵᱷᱟᱨᱚᱛ ᱫᱤᱥᱚᱢ ᱨᱮ ᱡᱮ ᱞᱟᱹᱲᱦᱟᱹᱭ ᱪᱟᱞᱟᱣ ᱞᱮᱱ ᱵᱨᱤᱴᱤᱥ ᱥᱚᱢᱚᱭ ᱨᱮ, ᱟᱵᱚᱨᱮᱱ ᱟᱱᱯᱟᱲ ᱦᱚᱲ ᱠᱚ ᱞᱟᱹᱲᱦᱟᱹᱭ ᱞᱮᱫ ᱛᱮᱜᱮ ᱛᱤᱦᱤᱧ ᱱᱤᱭᱟᱹ ᱡᱟᱭᱜᱟ ᱨᱮ ᱢᱮᱱᱟᱜ ᱵᱚᱱᱟ᱾ ᱥᱚᱝᱵᱤᱫᱷᱟᱱ ᱨᱮ ᱟᱢᱟᱜ ᱚᱫᱷᱤᱠᱟᱨ ᱵᱚᱱ ᱧᱟᱢ ᱞᱮᱫᱟ᱾ ᱥᱤᱫᱩ ᱠᱟᱹᱱᱩ, ᱵᱟᱵᱟ ᱛᱤᱞᱠᱟᱹ ᱢᱩᱨᱢᱩ ᱟᱵᱚᱨᱮᱱ ᱢᱚᱦᱟᱯᱩᱨᱩᱥ ᱠᱟᱱᱟ ᱠᱚ, ᱢᱮᱱᱠᱷᱟᱱ ᱟᱵᱚᱨᱮᱱ ᱢᱚᱦᱟᱯᱩᱨᱩᱥᱟᱜ ᱟᱵᱚ ᱤᱛᱤᱦᱟᱥ ᱵᱟᱵᱚᱱ ᱵᱟᱲᱟᱭᱟ᱾ যে জাতি নিজের ইতিহাস জানে না, সে জাতি তার ভবিষ্যৎ নির্মাণ করতে পারে না। ᱠᱟᱨᱚᱱ ᱤᱛᱤᱦᱟᱥ ᱫᱚ ᱦᱩᱭᱩᱜ ᱠᱟᱱᱟ ᱡᱟᱱᱠᱟᱨᱤ, ᱟᱨ ᱡᱟᱱᱠᱟᱨᱤ ᱫᱚ ᱦᱩᱭᱩᱜ ᱠᱟᱱᱟ ᱯᱩᱸᱡᱤ᱾ ᱯᱩᱸᱡᱤ ᱵᱮᱜᱚᱨ ᱵᱟᱝ ᱟᱱᱫᱳᱞᱚᱱᱚᱜᱼᱟ᱾ ᱛᱚ ᱟᱵᱚᱣᱟᱜ ᱤᱛᱤᱦᱟᱥ ᱵᱟᱲᱟᱭ ᱦᱩᱭᱩᱜ ᱛᱟᱵᱚᱱᱟ᱾ ᱛᱚ ᱵᱨᱤᱴᱤᱥ ᱟᱢᱚᱞ ᱨᱮ ᱪᱮᱫ ᱪᱤᱠᱟ ᱞᱮᱱᱟ? ᱡᱚᱠᱷᱚᱱ ᱵᱨᱤᱴᱤᱥ ᱟᱢᱚᱞ ᱨᱮ ᱟᱹᱫᱤᱵᱟᱹᱥᱤ ᱟᱹᱰᱤ ᱥᱩᱠ ᱛᱮ ᱟᱠᱚᱣᱟᱜ ᱡᱤᱵᱚᱱ ᱡᱟᱯᱚᱱ ᱠᱚ ᱯᱟᱨᱚᱢᱮᱫ ᱠᱟᱱ ᱛᱟᱦᱮᱱᱟ, ᱛᱚ ᱩᱱ ᱡᱚᱠᱷᱟᱡ ᱵᱷᱟᱨᱚᱛ ᱫᱤᱥᱚᱢ ᱨᱮ ᱚᱠᱚᱭ ᱵᱚᱨᱛᱚᱢᱟᱱ ᱥᱟᱥᱚᱠ ᱡᱟᱹᱛᱤ ᱢᱮᱱᱟᱜ ᱠᱚ, ᱩᱱ ᱡᱚᱠᱷᱟᱡ ᱞᱩᱴᱯᱟᱴ ᱠᱚ ᱪᱟᱞᱟᱣᱮᱫ ᱠᱟᱱ ᱛᱟᱦᱮᱱᱟ, ᱡᱚᱢᱤᱫᱟᱨ ᱡᱳᱛᱫᱟᱨ᱾ ᱛᱚ ᱤᱛᱤᱦᱟᱥ ᱨᱮ ᱪᱮᱫ ᱠᱚ ᱯᱟᱲᱦᱟᱣ ᱵᱚᱱᱟ? যে ইংরেজের সাথে লড়াই ছিল, ইংরেজরা আদিবাসীদেরকে লুট করছিল। ᱤᱝᱨᱮᱡᱽ ᱥᱟᱛᱮ ᱞᱟᱹᱲᱦᱟᱹᱭ ᱦᱩᱭ ᱞᱮᱱ ᱜᱮᱭᱟ, ᱠᱤᱱᱛᱩ ᱤᱛᱤᱦᱟᱥ ᱨᱮᱠᱚ ᱢᱮᱱᱫᱟ ᱡᱮ ᱤᱝᱨᱮᱡᱽ ᱥᱟᱛᱮ ᱞᱟᱹᱲᱦᱟᱹᱭ ᱦᱩᱭ ᱞᱮᱱᱟ ᱯᱨᱚᱛᱷᱚᱢᱮ, ᱱᱤᱭᱟᱹ ᱫᱚ ᱵᱷᱩᱞ᱾ ᱠᱟᱨᱚᱱ ᱫᱚ ᱦᱩᱭᱩᱜ ᱠᱟᱱᱟ, ᱟᱵᱚᱨᱮᱱ ᱦᱚᱲ ᱚᱠᱚᱭ ᱤᱛᱤᱦᱟᱥ ᱠᱚ ᱵᱮᱱᱟᱣ ᱞᱮᱫᱟ, ᱩᱱᱠᱩᱣᱟᱜ ᱛᱤᱨᱮ ᱥᱩᱡᱳᱜᱽ ᱵᱟᱝ ᱛᱟᱦᱮᱸ ᱠᱟᱱᱟ ᱤᱛᱤᱦᱟᱥ ᱚᱞ ᱨᱮᱭᱟᱜ᱾ ᱚᱠᱚᱭ ᱤᱛᱤᱦᱟᱥ ᱠᱚ ᱵᱮᱱᱟᱣ ᱠᱮᱫᱟ, ᱤᱛᱤᱦᱟᱥ ᱫᱚ ᱵᱟᱠᱚ ᱚᱞ ᱞᱮᱫᱟ, ᱟᱨ ᱚᱠᱚᱭ ᱤᱛᱤᱦᱟᱥ ᱵᱟᱠᱚ ᱵᱮᱱᱟᱣ ᱞᱮᱫᱟ, ᱛᱮᱦᱮᱧ ᱵᱷᱟᱨᱚᱛ ᱫᱤᱥᱚᱢ ᱨᱮ ᱩᱱᱠᱩ ᱜᱮ ᱤᱛᱤᱦᱟᱥ ᱠᱚ ᱚᱞ ᱮᱫᱟ᱾ ᱟᱨ ᱵᱷᱟᱨᱚᱛ ᱨᱮ ᱮᱠᱢᱟᱛᱨᱚ ᱜᱚᱴᱟ ᱵᱷᱟᱨᱚᱛ ᱨᱮ, ᱜᱚᱴᱟ ᱫᱷᱟᱹᱨᱛᱤ ᱢᱚᱫᱽᱫᱷᱮ ᱨᱮ ᱮᱲᱮ ᱤᱛᱤᱦᱟᱥ ᱠᱚ ᱯᱟᱲᱦᱟᱣ ᱠᱚᱣᱟ ᱵᱷᱟᱨᱚᱛ ᱨᱮ᱾ ᱟᱨ ᱚᱱᱟ ᱮᱲᱮ ᱤᱛᱤᱦᱟᱥ ᱯᱟᱲᱦᱟᱣ ᱞᱟᱹᱜᱤᱫ ᱛᱮ ᱢᱟᱥᱴᱟᱨ ᱵᱮᱛᱚᱱ ᱠᱚ ᱮᱢᱟ ᱠᱚᱣᱟ, ᱮᱠᱢᱟᱛᱨᱚ ᱵᱷᱟᱨᱚᱛ ᱫᱤᱥᱚᱢ ᱨᱮ, ᱵᱤᱫᱮᱥ ᱨᱮ ᱚᱠᱟ ᱨᱮᱦᱚᱸ ᱵᱟᱝ᱾ ᱛᱟᱦᱞᱮ ᱤᱛᱤᱦᱟᱥ ᱨᱮ ᱛᱮᱦᱮᱧ ᱧᱮᱞᱚᱜ ᱠᱟᱱᱟ, ᱪᱮᱫ ᱠᱚ ᱢᱮᱱ ᱠᱟᱜᱼᱟ? ᱡᱚᱢᱤᱫᱟᱨ ᱡᱳᱛᱫᱟᱨ ᱥᱟᱛᱮ, ᱤᱝᱨᱮᱡᱽ ᱥᱟᱛᱮ ᱠᱚ ᱢᱮᱱ ᱠᱟᱜᱼᱟ᱾ ᱛᱚ ᱞᱟᱹᱲᱦᱟᱹᱭ ᱫᱚ ᱦᱩᱭ ᱞᱮᱱᱟ ᱡᱚᱢᱤᱫᱟᱨ ᱡᱳᱛᱫᱟᱨ᱾ ᱡᱚᱢᱤᱫᱟᱨ ᱡᱳᱛᱫᱟᱨ ᱡᱚᱠᱷᱚᱱ ᱟᱹᱫᱤᱵᱟᱹᱥᱤ ᱴᱷᱮᱡ ᱠᱷᱚᱱᱟᱜ ᱠᱷᱟᱡᱽᱱᱟ ᱟᱫᱟᱭ ᱟᱫᱟᱭ ᱛᱮᱠᱚ ᱟᱹᱫᱤᱵᱟᱹᱥᱤ ᱡᱚᱠᱷᱚᱱ ᱠᱚ ᱪᱟᱵᱟᱭᱮᱱᱟ, ᱟᱨ ᱩᱯᱟᱹᱭ ᱵᱟᱠᱚ ᱧᱮᱞ ᱞᱮᱫᱟ, ᱛᱚ ᱟᱹᱫᱤᱵᱟᱹᱥᱤ ᱠᱚ ᱜᱩᱱᱟᱹᱱ ᱮᱱᱟ, ᱛᱚ ᱞᱟᱹᱲᱦᱟᱹᱭ ᱦᱩᱭᱩᱜ ᱜᱮᱭᱟ᱾ ᱛᱚ ᱯᱨᱚᱛᱷᱚᱢ 1750 ᱛᱮ ᱡᱟᱱᱟᱢ ᱠᱟᱱ ᱵᱟᱵᱟ ᱛᱤᱞᱠᱟᱹ ᱢᱩᱨᱢᱩ, ᱩᱱᱤ 1774 ᱠᱷᱚᱱ ᱩᱱᱤ ᱟᱱᱫᱳᱞᱚᱱᱮ ᱮᱦᱚᱵ ᱞᱮᱫᱟ᱾ ᱛᱚ ᱵᱨᱤᱴᱤᱥ ᱥᱟᱶᱛᱮ ᱡᱚᱠᱷᱚᱱ ᱡᱚᱢᱤᱫᱟᱨ ᱡᱳᱛᱫᱟᱨ ᱵᱟᱠᱚ ᱫᱟᱲᱮᱭᱮᱱᱟ, ᱛᱚ ᱵᱨᱤᱴᱤᱥ ᱥᱟᱶᱛᱮ ᱠᱚ ᱠᱟᱣᱩᱱᱴᱟᱨ ᱠᱮᱫᱟ᱾ ᱛᱚ ᱡᱚᱢᱤᱫᱟᱨ ᱡᱳᱛᱫᱟᱨ ᱵᱟᱠᱚ ᱫᱟᱲᱮᱭᱟᱜ ᱠᱟᱱ ᱛᱟᱦᱮᱱᱟ᱾ ᱵᱟᱵᱟ ᱛᱤᱞᱠᱟᱹ ᱢᱩᱨᱢᱩ ᱤᱱᱟᱹᱜ ᱢᱟᱨᱟᱝ ᱫᱟᱲᱮᱭᱟᱱ ᱦᱚᱲᱮ ᱛᱟᱦᱮᱸ ᱠᱟᱱᱟ, ᱢᱮᱱᱠᱷᱟᱱ ᱩᱱᱤ ᱧᱮᱞ ᱛᱮᱠᱚ ᱵᱚᱛᱚᱨᱚᱜ ᱠᱟᱱ ᱛᱟᱦᱮᱱᱟ᱾ ᱪᱮᱫ ᱞᱮᱠᱟ? ᱡᱮᱢᱚᱱ ᱦᱤᱱᱫᱤ ᱵᱳᱭ ᱯᱮ ᱧᱮᱞ ᱵᱟᱲᱟᱭ ᱜᱮᱭᱟ, ᱟᱭᱢᱟ ᱦᱚᱲ ᱯᱮ ᱧᱮᱞ ᱠᱟᱜ ᱜᱮᱭᱟ, ᱢᱤᱫᱴᱟᱝ ᱢᱟᱨᱮ ᱰᱟᱭᱞᱚᱜ ᱠᱟᱱᱟ, ᱟᱹᱰᱤ ᱯᱷᱮᱢᱟᱥ᱾ ᱛᱚ ᱚᱱᱟᱨᱮ ᱢᱮᱱᱟᱜᱼᱟ कि दूर दूर तक जब बच्चा रोता है तो माँ कहती है, "बेटा सो जा, नहीं तो गब्बर सिंह आ जाएगा।" ᱛᱚ ᱱᱤᱭᱟᱹ ᱢᱟ ᱰᱟᱭᱞᱚᱜ ᱠᱟᱱ, ᱛᱚ ᱵᱟᱥᱛᱚᱵ ᱨᱮ ᱛᱟᱦᱮᱸ ᱠᱟᱱᱟ, ᱵᱟᱵᱟ ᱛᱤᱞᱠᱟᱹ ᱢᱟᱹᱡᱷᱤ ᱡᱚᱠᱷᱚᱱᱮ ᱪᱟᱞᱟᱜ ᱠᱟᱱ ᱛᱟᱦᱮᱱᱟ, ᱛᱚ ᱡᱚᱢᱤᱫᱟᱨ ᱠᱚ ᱢᱮᱱᱮᱫ ᱠᱟᱱ ᱛᱟᱦᱮᱱᱟ, "ᱟᱵᱚ ᱫᱟᱹᱲᱟ ᱱᱤᱛᱚᱜ᱾" ᱛᱚ ᱩᱱ ᱡᱚᱠᱷᱚᱱ ᱠᱚ ᱫᱟᱹᱲᱮᱫ ᱠᱟᱱ ᱛᱟᱦᱮᱱᱟ ᱡᱚᱢᱤᱫᱟᱨ ᱡᱳᱛᱫᱟᱨ, ᱛᱚ ᱚᱱᱟ ᱠᱚ ᱰᱟᱭᱵᱷᱟᱨᱴ ᱠᱮᱫᱟ ᱤᱝᱨᱮᱡᱽ ᱥᱟᱶᱛᱮ᱾ ᱛᱚ ᱤᱝᱨᱮᱡᱽ ᱡᱚᱠᱷᱚᱱ ᱠᱚ ᱮᱨᱮᱥᱴ ᱠᱮᱫᱮᱭᱟ, ᱛᱚ ᱩᱱ ᱡᱚᱠᱷᱚᱱ ᱩᱱᱤ ᱱᱚᱝᱠᱟ ᱫᱤᱱ ᱢᱟᱨᱥᱟᱞ ᱨᱮ ᱩᱱᱤ ᱯᱷᱟᱹᱥᱤ ᱠᱟᱛᱮ ᱠᱚ ᱟᱠᱟ ᱠᱮᱫᱮᱭᱟ᱾ ᱡᱚᱠᱷᱚᱱ ᱩᱱᱤ ᱥᱟᱫᱚᱢ ᱪᱩᱯᱤ ᱨᱮ ᱛᱚᱞ ᱠᱟᱛᱮ ᱜᱚᱴᱟ ᱵᱷᱟᱜᱚᱞᱯᱩᱨ ᱟᱨ ᱥᱟᱦᱮᱵᱽᱜᱚᱸᱡᱽ ᱠᱚ ᱟᱥᱮᱱ ᱠᱮᱫᱮᱭᱟ, ᱢᱟᱭᱟᱢ ᱥᱤᱨᱟᱹ ᱥᱚᱨᱚᱭᱮᱱᱟ, ᱮᱱᱦᱚᱸ ᱵᱟᱭ ᱜᱚᱡ ᱞᱮᱱᱟ᱾ ᱛᱚ ᱩᱱ ᱡᱚᱠᱷᱚᱱ ᱩᱱᱤ ᱫᱟᱨᱮ ᱨᱮᱠᱚ ᱯᱷᱟᱹᱥᱤ ᱟᱠᱟ ᱞᱮᱫᱮᱭᱟ, ᱡᱟᱛᱮ ᱛᱟᱭᱚᱢ ᱫᱟᱨᱟᱢ ᱟᱨ ᱵᱟᱠᱚ ᱟᱱᱫᱳᱞᱚᱱ᱾ ᱛᱚ ᱚᱱᱟ ᱯᱚᱨᱮ ᱟᱨᱦᱚᱸ ᱥᱤᱫᱩ ᱠᱟᱹᱱᱩ, ᱪᱟᱸᱫᱽ ᱵᱷᱟᱭᱨᱚᱵ, ᱯᱷᱩᱞᱳ ᱟᱨ ᱡᱷᱟᱱᱳ, ᱜᱚᱴᱟ ᱫᱷᱟᱹᱨᱛᱤ ᱤᱛᱤᱦᱟᱥ ᱨᱮ ᱡᱚᱛᱚ ᱠᱷᱚᱱᱟᱜ ᱞᱟᱹᱴᱩ ᱤᱛᱤᱦᱟᱥ ᱠᱟᱱᱟ, ᱡᱮ ᱚᱠᱟ ᱡᱟᱹᱛᱤ ᱚᱠᱟ ᱥᱚᱢᱟᱡᱽ ᱨᱮᱦᱚᱸ ᱡᱮ ᱯᱷᱮᱢᱮᱞᱤ ᱨᱮ ᱜᱚᱴᱟ ᱯᱷᱮᱢᱮᱞᱤ ᱡᱮ ᱵᱚᱞᱤᱫᱟᱱ ᱠᱚ ᱮᱢ ᱞᱮ, ᱛᱚ ᱥᱤᱫᱩ ᱠᱟᱹᱱᱩ, ᱪᱟᱸᱫᱽ ᱵᱷᱟᱭᱨᱚᱵ, ᱯᱷᱩᱞᱳ ᱟᱨ ᱡᱷᱟᱱᱳ, ᱚᱱᱠᱟ ᱪᱷᱚᱭ ᱡᱚᱱ ᱡᱮ ᱵᱚᱭᱦᱟ ᱠᱚᱲᱟ ᱠᱩᱲᱤ ᱠᱚ ᱟᱛᱛᱚᱫᱟᱱ ᱵᱚᱞᱤᱫᱟᱱ ᱠᱚ ᱮᱢ ᱞᱮ, ᱟᱹᱰᱤ ᱢᱟᱨᱟᱝ ᱤᱛᱤᱦᱟᱥ ᱛᱟᱦᱮᱸ ᱠᱟᱱᱟ᱾ ᱛᱚ ᱥᱚᱢᱚᱭ ᱵᱟᱠᱚ ᱮᱢ ᱠᱟᱫᱤᱧᱟ ᱡᱟᱹᱥᱛᱤ, ᱜᱟᱞᱢᱟᱨᱟᱣ ᱢᱟ ᱟᱨᱦᱚᱸ 3-4 ᱜᱷᱚᱱᱴᱟ ᱱᱚᱝᱠᱟ ᱛᱤᱸᱜᱩ ᱛᱮᱜᱮᱧ ᱜᱟᱞᱢᱟᱨᱟᱣ ᱫᱟᱲᱮᱭᱟᱜ, ᱠᱤᱱᱛᱩ ᱛᱮᱦᱮᱧᱟᱜ ᱫᱤᱱ ᱫᱚ ᱟᱹᱰᱤ ᱨᱟᱹᱥᱠᱟᱹ ᱫᱤᱱ ᱠᱟᱱᱟ᱾ ᱟᱫᱚ ᱚᱱᱟ ᱨᱟᱹᱥᱠᱟᱹ ᱫᱤᱱ ᱵᱷᱤᱛᱨᱤ ᱨᱮᱜᱮ ᱛᱷᱚᱲᱟ ᱡᱮᱴᱩᱠ ᱡᱟᱱᱠᱟᱨᱤᱧ ᱫᱟᱲᱮᱭᱟᱜ ᱠᱟᱱᱟ ᱤᱧ ᱮᱢᱟᱣᱟᱯᱮᱭᱟ᱾ ᱛᱚ ᱟᱨ ᱛᱷᱚᱲᱟ 5 ᱢᱤᱱᱤᱴ ᱜᱟᱱᱤᱧ ᱢᱮᱱ ᱠᱟᱛᱮ ᱤᱧ ᱪᱟᱵᱟᱭ ᱛᱤᱧᱟ ᱜᱟᱞᱢᱟᱨᱟᱣ᱾ ᱛᱚ ᱚᱱᱟ ᱯᱚᱨᱮ ᱟᱨᱦᱚᱸ ᱤᱛᱤᱦᱟᱥ ᱢᱚᱦᱟᱯᱩᱨᱩᱥ ᱠᱚ ᱵᱟᱲᱟᱭ ᱦᱩᱭᱩᱜ ᱛᱟᱵᱚᱱᱟ᱾ ᱡᱮᱢᱚᱱ ᱥᱤᱫᱩ ᱠᱟᱹᱱᱩ ᱨᱮᱱ ᱢᱤᱫᱴᱟᱝ ᱥᱤᱯᱟᱦᱤ ᱞᱮᱠᱟᱭ ᱛᱟᱦᱮᱸ ᱠᱟᱱᱟ, ᱥᱮᱱᱟᱯᱚᱛᱤ ᱞᱮᱠᱟ ᱟᱹᱰᱤ ᱫᱟᱲᱮᱭᱟᱱ ᱦᱚᱲ, ᱩᱱᱤ ᱠᱚ ᱢᱮᱛᱟᱭ ᱠᱟᱱ ᱛᱟᱦᱮᱱᱟ ᱵᱟᱹᱡᱤᱞ᱾ ᱡᱚᱠᱷᱚᱱ ᱵᱟᱹᱡᱤᱞ ᱩᱱᱤ ᱨᱩᱯᱮᱥ ᱥᱤᱝ ᱛᱟᱢᱩᱞᱤ ᱡᱚᱠᱷᱚᱱᱮ ᱦᱚᱴᱚᱜ ᱮ ᱢᱟᱜ ᱠᱮᱫᱮᱭᱟ, ᱟᱨ ᱛᱚ ᱯᱩᱞᱤᱥ ᱠᱚ ᱥᱟᱵ ᱤᱫᱤᱭᱮ ᱠᱟᱱᱟ, ᱛᱚ ᱟᱡ ᱜᱚᱜᱚᱭ ᱥᱮᱨᱮᱧ ᱫᱟᱭ ᱡᱮ, "ᱛᱤ ᱨᱮ ᱛᱟᱢ ᱦᱟᱹᱣᱲᱤ ᱵᱟᱹᱡᱤᱞ, ᱡᱟᱸᱜᱟ ᱨᱮ ᱛᱟᱢ ᱵᱤᱣᱲᱤ, ᱟᱢ ᱫᱚ ᱵᱟᱹᱡᱤᱞᱮᱢ ᱪᱟᱞᱟᱜ ᱠᱟᱱᱟ ᱥᱤᱦᱩᱲᱤ ᱡᱮᱦᱮᱞ ᱛᱮ᱾" ᱛᱚ ᱵᱟᱹᱡᱤᱞᱮ ᱜᱩᱱᱟᱹᱱ ᱱᱟᱭ, ᱤᱧ ᱡᱮᱦᱮᱞ ᱨᱮ ᱤᱫᱤ ᱠᱟᱛᱮ ᱠᱚ ᱫᱟᱞᱮᱧᱟ ᱠᱚ, ᱚᱛᱛᱟᱪᱟᱨᱤᱧᱟ ᱠᱚ, ᱯᱟᱹᱥᱤᱧᱟ ᱠᱚ, ᱱᱤᱭᱟᱹ ᱜᱩᱱᱟᱹᱱ ᱜᱩᱱᱟᱹᱱ ᱛᱮᱜᱮ ᱤᱧ ᱜᱚᱜᱚ ᱫᱚᱭ ᱨᱟᱜ ᱜᱚᱡᱚᱜᱼᱟᱭ᱾ ᱛᱚ ᱟᱡ ᱜᱚᱜᱚᱭ ᱥᱟᱱᱛᱚᱱᱟᱭ ᱮᱢᱟᱭ ᱠᱟᱱᱟᱭ, ᱢᱮᱛᱟᱭ ᱠᱟᱱᱟ, "ᱦᱮᱸᱫᱟ ᱜᱚ, ᱡᱟᱢ ᱧᱮᱞ ᱫᱟ, ᱵᱷᱩᱞᱮᱢ ᱧᱮᱞ ᱫᱟ᱾" ᱛᱚ ᱟᱡ ᱜᱚᱜᱚᱭ ᱥᱟᱱᱛᱚᱱᱟᱭ ᱮᱢᱟᱭ ᱠᱟᱱᱟᱭ ᱡᱮ, "ᱛᱤ ᱨᱮ ᱛᱤᱧ ᱛᱟᱹᱨᱤᱭᱟ ᱱᱟᱭᱩ, ᱡᱟᱸᱜᱟ ᱨᱮ ᱛᱤᱧ ᱞᱤᱯᱷᱩᱨ, ᱤᱧ ᱫᱚ ᱱᱟᱭᱩᱧ ᱪᱟᱞᱟᱜ ᱠᱟᱱᱟ ᱥᱤᱣᱲᱤ ᱢᱮᱞᱟ ᱧᱮᱞ᱾" ᱛᱚ ᱢᱮᱞᱟ ᱡᱚᱠᱷᱚᱱ ᱪᱟᱵᱟ ᱦᱩᱭᱩᱜᱼᱟ, ᱟᱯᱚᱱ ᱟᱯᱚᱱ ᱚᱲᱟᱜ ᱠᱚ ᱦᱚᱲ ᱠᱚ ᱨᱩᱣᱟᱹᱲ ᱦᱤᱡᱩᱜᱼᱟ, ᱟᱞᱚᱢ ᱪᱤᱱᱛᱟ ᱜᱚ, ᱤᱧ ᱦᱚᱧ ᱨᱩᱣᱟᱹᱲ ᱦᱤᱡᱩᱜᱼᱟ᱾ ᱛᱚ ᱚᱱᱮ ᱚᱱᱠᱟᱛᱮ ᱡᱮ ᱟᱵᱚᱨᱮᱱ ᱢᱚᱦᱟᱯᱩᱨᱩᱥᱟᱜ ᱤᱛᱤᱦᱟᱥ ᱵᱟᱵᱚᱱ ᱵᱟᱲᱟᱭ ᱛᱮᱜᱮ ᱛᱮᱦᱮᱧ ᱟᱭᱢᱟ ᱛᱟᱭᱱᱚᱢ ᱨᱮᱜᱮ ᱢᱮᱱᱟᱜ ᱵᱚᱱᱟ᱾ ᱚᱱᱟᱛᱮ ᱜᱚᱜᱚ ᱡᱚᱱᱟ ᱦᱚᱸᱠᱚ ᱥᱮᱨᱮᱧᱟ, ᱛᱚ ᱥᱮᱨᱮᱧ ᱨᱮᱭᱟᱜ ᱢᱟᱱᱮ ᱵᱩᱡᱷᱟᱹᱣ ᱦᱩᱭᱩᱜ ᱛᱟᱵᱚᱱᱟ, ᱚᱠᱟ ᱠᱚ ᱡᱟᱭᱜᱟ ᱨᱮ ᱚᱠᱟ ᱠᱚ ᱥᱚᱵᱫᱚ ᱵᱮᱵᱚᱦᱟᱨ ᱦᱩᱭᱩᱜᱼᱟ᱾ ᱠᱟᱨᱚᱱ ᱵᱷᱟᱨᱚᱛ ᱫᱤᱥᱚᱢ ᱨᱮᱱ ᱵᱚᱨᱛᱚᱢᱟᱱ ᱟᱵᱚᱨᱮᱱ ᱵᱟᱹᱭᱨᱤ ᱠᱟᱱᱟ ᱠᱚ ᱵᱨᱟᱦᱢᱚᱱ, ᱪᱮᱴᱟᱨᱡᱤ, ᱵᱮᱱᱟᱨᱡᱤ, ᱢᱩᱠᱷᱟᱨᱡᱤ, ᱛᱨᱤᱵᱮᱫᱤ, ᱪᱚᱛᱩᱨᱵᱮᱫᱤ, ᱥᱚᱨᱢᱟ, ᱢᱤᱥᱨᱟ᱾ ᱵᱷᱟᱨᱚᱛ ᱫᱤᱥᱚᱢ ᱠᱚ ᱪᱟᱞᱟᱣ ᱮᱫᱟ, ᱪᱟᱨ ᱪᱟᱨᱴᱤ ᱯᱤᱞᱟᱨ ᱠᱚ ᱫᱚᱠᱷᱚᱞ ᱠᱟᱜᱼᱟ, ᱥᱚᱝᱥᱚᱫ ᱵᱷᱚᱵᱚᱱ ᱠᱚ ᱫᱚᱠᱷᱚᱞ ᱠᱟᱜᱼᱟ, ᱱᱟᱭᱯᱟᱞᱤᱠᱟ ᱠᱚ ᱫᱚᱠᱷᱚᱞ ᱠᱟᱜᱼᱟ, ᱠᱟᱨᱡᱚᱯᱟᱞᱤᱠᱟ ᱠᱚ ᱫᱚᱠᱷᱚᱞ ᱠᱟᱜᱼᱟ᱾ ᱟᱨ ᱢᱤᱰᱤᱭᱟ ᱨᱮ ᱟᱵᱚ ᱯᱮᱯᱟᱨ ᱯᱚᱛᱨᱤᱠᱟ ᱨᱮ ᱟᱵᱚᱣᱟᱜ ᱠᱟᱛᱷᱟ ᱵᱟᱠᱚ ᱨᱚᱲᱟ᱾ ᱟᱹᱫᱤᱵᱟᱹᱥᱤ ᱡᱟᱦᱟᱱᱟᱜ ᱠᱚ ᱵᱤᱠᱠᱷᱳᱵ ᱞᱮᱠᱷᱟᱱ ᱠᱚ ᱢᱮᱱᱟ ᱪᱮ ᱟᱹᱫᱤᱵᱟᱹᱥᱤᱨᱟ ᱦᱚᱪᱪᱷᱮ ᱡᱮ ᱫᱟᱝᱜᱟ ᱦᱟᱝᱜᱟᱢᱟ ᱥᱨᱤᱥᱴᱤ ᱠᱚᱨᱪᱷᱮ᱾ ᱟᱱᱫᱳᱞᱚᱱ ᱫᱚ ᱵᱟᱠᱚ ᱢᱮᱱᱟ, ᱟᱵᱚᱣᱟᱜ ᱫᱚ ᱵᱤᱠᱠᱷᱳᱵ ᱵᱟᱠᱚ ᱢᱮᱱᱟ, ᱩᱱᱠᱩ ᱛᱟᱱᱰᱚᱵ ᱠᱚ ᱢᱮᱛᱟᱜᱼᱟ᱾ ᱟᱨ ᱟᱠᱚᱣᱟᱜ ᱨᱮᱫᱚ ᱦᱟᱡᱟᱨ ᱦᱟᱡᱟᱨ ᱵᱟᱥ ᱠᱚ ᱡᱩᱸᱰᱤ ᱨᱮᱦᱚᱸ, ᱰᱟᱦᱟᱨ ᱠᱚ ᱮᱥᱮᱫ ᱨᱮᱦᱚᱸ, ᱪᱮᱫ ᱠᱚ ᱢᱮᱱᱟ, ᱵᱤᱡᱮᱯᱤ ᱟᱡᱠᱮ ᱵᱤᱠᱠᱷᱳᱵ ᱫᱮᱠᱷᱟᱞᱳ, ᱛᱨᱤᱱᱚᱢᱩᱞ ᱟᱡᱠᱮ ᱵᱤᱠᱠᱷᱳᱵ ᱫᱮᱠᱷᱟᱞᱳ, ᱥᱤᱯᱤᱮᱢ ᱟᱡᱠᱮ ᱵᱤᱠᱠᱷᱳᱵ ᱫᱮᱠᱷᱟᱞᱳ, ᱟᱨ ᱟᱹᱫᱤᱵᱟᱹᱥᱤ ᱟᱡᱠᱮ ᱛᱟᱱᱰᱚᱵ ᱠᱚᱨᱞᱳ᱾ ᱟᱵᱚᱣᱟᱜ ᱨᱮᱫᱚ ᱛᱟᱱᱰᱚᱵ ᱠᱚ ᱚᱞᱟ᱾ ᱛᱚ ᱚᱱᱟᱛᱮ ᱥᱮᱨᱮᱧ ᱨᱮᱦᱚᱸ ᱞᱟᱹᱭ ᱦᱩᱭᱩᱜᱼᱟ ᱱᱤᱭᱟᱹ, ᱡᱮ ᱜᱚᱜᱚ ᱡᱚᱱᱟ ᱠᱚ ᱥᱮᱨᱮᱧ, ᱡᱮ ᱥᱤᱫᱩ ᱠᱟᱹᱱᱦᱩ ᱦᱚᱸ ᱫᱤᱥᱚᱢ ᱫᱤᱨᱦᱤ, ᱤᱝᱨᱮᱡᱽ ᱵᱟᱹᱭᱨᱤ ᱥᱩᱸᱰᱤ ᱟᱵᱚ ᱵᱟᱹᱭᱨᱤ, ᱚᱸᱰᱮ ᱫᱚ ᱤᱝᱨᱮᱡᱽ ᱫᱚ ᱵᱟᱝ ᱦᱩᱭᱩᱜᱼᱟ, ᱚᱸᱰᱮ ᱫᱚ ᱞᱟᱹᱭ ᱦᱩᱭᱩᱜᱼᱟ ᱥᱤᱫᱩ ᱠᱟᱹᱱᱦᱩ ᱦᱚᱸ ᱫᱤᱥᱚᱢ ᱫᱤᱨᱦᱤ, ᱵᱨᱟᱦᱢᱚᱱ ᱵᱟᱹᱭᱨᱤ ᱥᱩᱸᱰᱤ ᱟᱵᱚ ᱵᱟᱹᱭᱨᱤ, ᱥᱤᱫᱩ ᱦᱩᱠᱩᱢ ᱛᱮ ᱠᱟᱹᱱᱦᱩᱣᱟᱜ ᱢᱮᱱᱛᱮ ᱫᱤᱥᱚᱢ ᱵᱟᱹᱭᱥᱤ ᱠᱤᱱ ᱦᱚᱦᱚ ᱞᱮᱫᱟ, ᱵᱟᱹᱭᱥᱤ ᱠᱮᱫᱟ ᱠᱤᱱ, ᱜᱚᱴᱟ ᱠᱮᱫᱟ ᱠᱤᱱ ᱯᱷᱩᱨᱜᱟᱹᱞ ᱫᱤᱥᱚᱢ ᱠᱤᱱ ᱨᱚᱯᱷᱟᱭ ᱞᱟᱹᱜᱤᱫ᱾ ᱢᱤᱫ ᱵᱤᱫᱟᱹ ᱞᱟᱡ ᱞᱟᱹᱜᱤᱫ, ᱥᱩᱛᱩ ᱥᱩᱢᱩᱝ ᱡᱤᱣᱤ ᱞᱟᱹᱜᱤᱫ, ᱫᱤᱥᱚᱢ ᱨᱚᱯᱷᱟᱭ ᱞᱟᱹᱜᱤᱫ ᱡᱤᱣᱤ ᱠᱤᱱ ᱮᱢ ᱞᱮᱫ᱾ 1855 ᱥᱟᱞ 30ᱥᱮ ᱡᱩᱱ ᱨᱮ ᱩᱱᱠᱤᱱ ᱦᱚᱦᱚ ᱞᱮᱠᱟ ᱯᱤᱭᱚᱞᱯᱩᱨ ᱨᱮ ᱵᱟᱹᱭᱥᱤ ᱞᱮᱫᱟ ᱠᱚ, ᱜᱚᱴᱟ ᱞᱮᱫᱟ ᱠᱚ ᱯᱷᱩᱨᱜᱟᱹᱞ ᱫᱤᱥᱚᱢ ᱨᱚᱯᱷᱟᱭ ᱞᱟᱹᱜᱤᱫ᱾ ᱱᱟᱹᱭ ᱜᱟᱰᱟ ᱫᱟᱜ ᱞᱮᱠᱟ ᱢᱟᱭᱟᱢ ᱟᱹᱛᱩ ᱮᱱ, ᱵᱟᱲᱮ ᱫᱟᱨᱮ ᱥᱟᱠᱟᱢ ᱧᱩᱨᱩ ᱞᱮᱠᱟ ᱦᱚᱲ ᱠᱚ ᱜᱚᱡ ᱞᱮᱱ᱾ ᱟᱵᱚᱨᱮᱱ ᱦᱟᱡᱟᱨ ᱦᱟᱡᱟᱨ ᱦᱚᱲ ᱠᱚ ᱵᱚᱞᱤᱫᱟᱱ ᱠᱚ ᱮᱢ ᱠᱟᱜᱼᱟ᱾ ᱛᱚ ᱛᱤᱦᱤᱧ ᱱᱤᱭᱟᱹ ᱠᱷᱟᱴᱚ ᱢᱟᱪᱷᱤ ᱜᱟᱞᱢᱟᱨᱟᱣ ᱛᱮ ᱱᱤᱭᱟᱹ ᱟᱥᱤᱧ ᱫᱚᱦᱚᱭᱟ ᱡᱮ ᱠᱚᱲᱟ ᱠᱩᱲᱤ, ᱚᱞᱚᱜ ᱯᱟᱲᱦᱟᱜ ᱠᱚᱲᱟ ᱠᱩᱲᱤ ᱡᱮ ᱢᱮᱱᱟᱜ ᱠᱚ, ᱛᱤᱦᱤᱧ ᱫᱤᱥᱚᱢ ᱞᱟᱹᱜᱤᱫ ᱛᱮ, ᱥᱚᱢᱟᱡᱽ ᱞᱟᱹᱜᱤᱫ ᱛᱮ ᱥᱚᱢᱚᱭ ᱮᱢ ᱯᱮ, ᱱᱮᱛᱨᱤᱛᱵ ᱞᱟᱹᱜᱤᱫ ᱛᱮ ᱞᱟᱦᱟ ᱦᱩᱭᱩᱜ ᱛᱟᱵᱚᱱᱟ᱾ ᱟᱨ ᱠᱷᱟᱡ ᱟᱵᱚᱣᱟᱜ ᱥᱚᱢᱟᱡᱽ ᱛᱤᱦᱤᱧ ᱛᱟᱭᱱᱚᱢ ᱪᱟᱞᱟᱜ ᱠᱟᱱᱟ᱾ ᱦᱚᱞᱟ ᱢᱟᱦᱫᱮᱨ ᱯᱮᱯᱟᱨ ᱨᱮᱠᱚ ᱢᱮᱱ ᱠᱮᱫ ᱡᱮ 10 ᱞᱟᱠᱷ ᱦᱚᱲ ᱠᱚ ᱢᱮᱛᱟᱜᱼᱟ ᱟᱹᱫᱤᱵᱟᱹᱥᱤ ᱠᱚ ᱵᱚᱱᱚᱵᱟᱥᱤ ᱧᱩᱛᱩᱢ ᱛᱮᱠᱚ ᱞᱟᱜᱟᱭᱮᱫ ᱵᱚᱱᱟ᱾ ᱛᱤᱦᱤᱧ ᱡᱷᱟᱲᱠᱷᱚᱸᱰ ᱪᱟᱞᱟᱣ ᱪᱟᱵᱟᱭᱮᱱᱟ ᱫᱤᱠᱩ ᱫᱤᱥᱚᱢ ᱨᱮ᱾ ᱟᱵᱚᱨᱮᱱ ᱦᱚᱲ ᱪᱮᱫ ᱠᱚ ᱢᱮᱱᱟ? ᱫᱤᱠᱩ ᱫᱚ ᱚᱠᱚᱭ ᱠᱚ ᱢᱮᱛᱟ ᱠᱚᱣᱟ? ᱥᱟᱱᱛᱟᱞ ᱛᱮ ᱵᱟᱭ ᱨᱚᱲ ᱮᱫᱟ, ᱩᱱᱤ ᱠᱚ ᱢᱮᱛᱟᱭᱟ ᱫᱤᱠᱩ᱾ ᱛᱚ ᱟᱢ ᱡᱚᱠᱷᱚᱱ ᱩᱱᱤ ᱥᱟᱱᱛᱟᱞ ᱛᱮ ᱵᱟᱭ ᱨᱚᱲᱮᱫ ᱠᱟᱱᱛᱮ ᱫᱤᱠᱩᱢ ᱢᱮᱛᱟᱭ ᱠᱟᱱᱟ, ᱛᱚ ᱢᱩᱱᱰᱟᱹᱢ ᱢᱮᱛᱟᱭ ᱠᱟᱱᱟ ᱫᱤᱠᱩ, ᱛᱚ ᱟᱢ ᱢᱩᱱᱰᱟᱹ ᱛᱮ ᱡᱚᱠᱷᱚᱱ ᱵᱟᱢ ᱨᱚᱲ ᱮᱫᱟ, ᱛᱚ ᱢᱩᱱᱰᱟᱹ ᱦᱚᱸ ᱟᱭᱟᱜ ᱛᱮ ᱟᱢᱮ ᱢᱮᱛᱟᱢ ᱠᱟᱱᱟᱭ ᱫᱤᱠᱩ᱾ ᱛᱚ ᱮᱱᱠᱟ ᱠᱟᱛᱮ ᱡᱚᱛᱚ ᱦᱚᱲ ᱜᱮᱵᱚᱱ ᱫᱤᱠᱩ ᱪᱟᱵᱟᱭᱟ᱾ ᱛᱚ ᱫᱤᱠᱩ ᱨᱮᱭᱟᱜ ᱠᱟᱛᱷᱟ ᱫᱚ ᱦᱩᱭᱩᱜ ᱠᱟᱱᱟ, ᱵᱟᱵᱟ ᱛᱤᱞᱠᱟᱹ ᱢᱩᱨᱢᱩ ᱢᱮᱱ ᱞᱮᱫᱟ, ᱫᱤᱛᱮ ᱫᱤᱥᱚᱢ ᱠᱩᱛᱮ ᱠᱩᱢᱵᱽᱲᱩ ᱠᱚ ᱢᱮᱛᱟ ᱠᱚᱣᱟ ᱫᱤᱠᱩ᱾ ᱵᱚᱨᱛᱚᱢᱟᱱ ᱛᱤᱦᱤᱧ ᱵᱷᱟᱨᱚᱛ ᱨᱮ ᱡᱮ ᱩᱱᱠᱩ ᱵᱨᱟᱦᱢᱚᱱ ᱵᱟᱱᱤᱭᱟ ᱠᱚ ᱢᱮᱱᱟᱜ ᱠᱚ, ᱛᱤᱦᱤᱧ ᱱᱤᱭᱟᱹ ᱵᱷᱟᱨᱚᱛ ᱫᱤᱥᱚᱢ ᱠᱚ ᱞᱩᱴᱯᱟᱴ ᱫᱟ᱾ ᱛᱚ ᱩᱱᱠᱩ ᱞᱟᱹᱜᱤᱫ ᱛᱮ, ᱩᱱᱠᱩ ᱮᱜᱮᱱᱥᱴ ᱛᱮ ᱟᱵᱚᱣᱟᱜ ᱟᱱᱫᱳᱞᱚᱱ ᱦᱩᱭᱩᱜ ᱛᱟᱵᱚᱱᱟ᱾ ᱱᱤᱭᱟᱹ 5ᱭ ᱢᱟᱨᱪ ᱵᱷᱟᱨᱚᱛ ᱵᱚᱱᱫ ᱱᱚᱰᱮ ᱠᱚᱲᱟ ᱠᱚᱠᱚ ᱚᱞ ᱠᱟᱜᱼᱟ ᱱᱤᱭᱟᱹ ᱟᱛᱳ ᱨᱮᱱ, ᱡᱟᱠ, ᱟᱹᱰᱤ ᱟᱹᱰᱤ ᱥᱟᱨᱦᱟᱣ᱾ 5 ᱢᱟᱨᱪ ᱵᱷᱟᱨᱚᱛ ᱵᱚᱱᱫᱷ ᱱᱤᱭᱟᱹ ᱯᱟᱞᱚᱱ ᱦᱩᱭᱩᱜ ᱛᱟᱵᱚᱱᱟ᱾ ᱫᱚᱠᱠᱷᱤᱱ ᱫᱤᱱᱟᱡᱽᱯᱩᱨ ᱨᱮ ᱚᱠᱚᱭ ᱱᱮᱛᱨᱤᱛᱵᱟᱱ ᱱᱚᱰᱮ ᱯᱟᱥᱮ ᱵᱩᱱᱤᱭᱟᱫᱽᱯᱩᱨ ᱠᱚ ᱮᱥᱮᱫ ᱫᱟ, ᱟᱞᱮ ᱦᱟᱸᱰᱮ ᱩᱛᱛᱚᱨ ᱫᱤᱱᱟᱡᱽᱯᱩᱨ ᱥᱤᱞᱤᱜᱩᱲᱤ ᱢᱳᱲ ᱞᱮ ᱮᱥᱮᱫ ᱫᱟ᱾ ᱱᱤᱭᱟᱹ ᱡᱟᱱᱠᱟᱨᱤ ᱜᱚᱴᱟ ᱫᱤᱥᱚᱢ ᱨᱮ ᱩᱱᱠᱩ ᱮᱢᱟ ᱠᱚ ᱦᱩᱭᱩᱜᱼᱟ, ᱯᱟᱥᱱᱟᱣ ᱦᱩᱭᱩᱜ ᱛᱟᱵᱚᱱᱟ ᱡᱮ ᱟᱵᱚᱣᱟᱜ ᱨᱟᱡᱽ ᱟᱵᱚ ᱛᱮᱜᱮ ᱟᱫᱟᱭ ᱦᱩᱭᱩᱜ ᱛᱟᱵᱚᱱᱟ᱾ ᱛᱚ ᱤᱱᱟᱹ ᱵᱟᱲᱟᱭ ᱠᱟᱛᱮ ᱜᱮ ᱠᱷᱚᱴᱚ ᱢᱟᱪᱷᱟ ᱛᱤᱧ ᱪᱟᱵᱟ ᱠᱮᱫᱟ᱾ ᱡᱚᱭ ᱟᱹᱫᱤᱵᱟᱹᱥᱤ, ᱡᱚᱭ ᱥᱤᱫᱩ ᱠᱟᱹᱱᱦᱩ, ᱡᱚᱭ ᱵᱤᱨᱥᱟ ᱢᱩᱱᱰᱟ, ᱡᱚᱭ ᱢᱩᱞ ᱱᱤᱵᱟᱥᱤ᱾